ᱛᱮᱦᱮᱧ ᱱᱚᱣᱟ ᱨᱤᱞᱥ ᱵᱷᱤᱰᱤᱭᱳ ᱛᱟᱞᱟᱛᱮ ᱮᱢᱚᱱ ᱢᱤᱫᱴᱟᱝ ᱵᱤᱡᱽᱱᱮᱥ ᱟᱭᱰᱤᱭᱟᱧ ᱥᱮᱭᱟᱨ ᱟᱯᱮᱭᱟ, ᱡᱟᱦᱟᱸ ᱥᱴᱟᱨᱴ ᱞᱟᱹᱜᱤᱫ ᱫᱚ ᱠᱳᱱᱳ ᱨᱚᱠᱚᱢ ᱤᱱᱵᱷᱮᱥᱴᱢᱮᱱᱴ ᱜᱮ ᱵᱟᱝ ᱞᱟᱜᱟᱜᱼᱟ᱾ ᱟᱨ ᱱᱚᱣᱟ ᱠᱟᱹᱢᱤ ᱫᱚ ᱟᱯᱮᱭᱟᱜ ᱚᱲᱟᱜ ᱨᱮ ᱫᱩᱲᱩᱵ ᱫᱩᱲᱩᱵ ᱱᱤᱡᱮᱨᱟᱜ ᱢᱳᱵᱟᱭᱤᱞ ᱟᱨ ᱵᱟᱝᱠᱷᱟᱱ ᱞᱮᱯᱴᱚᱯ ᱛᱮ ᱟᱹᱰᱤ ᱤᱡᱤᱞᱤ ᱯᱮ ᱠᱚᱨᱟᱣ ᱫᱟᱲᱮᱭᱟᱜᱼᱟ᱾ ᱟᱯᱮ ᱠᱤ ᱠᱳᱱᱳ ᱫᱤᱱ ᱥᱳᱥᱟᱞ ᱢᱤᱰᱤᱭᱟ ᱢᱮᱱᱮᱡᱟᱨ ᱦᱩᱭ ᱨᱮᱱᱟᱜ ᱯᱮ ᱩᱭᱦᱟᱹᱨ ᱵᱷᱟᱵᱽᱱᱟ ᱟᱠᱟᱫᱟ ᱠᱤ? ᱪᱮᱫᱟᱜ ᱥᱮ ᱥᱟᱱᱟᱢ ᱵᱤᱡᱽᱱᱮᱥ ᱢᱮᱱ ᱠᱚᱜᱮ ᱚᱱᱞᱟᱭᱤᱱ ᱨᱮ ᱮᱠᱴᱤᱵᱷ ᱛᱟᱦᱮᱱ ᱟᱹᱰᱤ ᱜᱮ ᱡᱚᱨᱩᱨᱤᱭᱟ, ᱟᱨ ᱱᱚᱣᱟ ᱠᱚ ᱠᱚᱨᱟᱣ ᱞᱮᱱᱠᱷᱟᱱ ᱟᱠᱚᱣᱟᱜ ᱯᱨᱚᱰᱟᱠᱴᱥ ᱮᱱᱰ ᱥᱟᱨᱵᱷᱤᱥ ᱠᱚᱨᱮᱱᱟᱜ ᱥᱮᱞ ᱟᱨᱦᱚᱸ ᱵᱟᱹᱲᱛᱤᱜ ᱛᱟᱠᱚᱣᱟ᱾ ᱟᱨ ᱥᱳᱥᱟᱞ ᱢᱤᱰᱤᱭᱟ ᱫᱚ ᱱᱮᱛᱟᱨ ᱫᱚ ᱮᱢᱱᱤ ᱛᱮᱦᱚᱸ ᱵᱤᱡᱽᱱᱮᱥ ᱞᱟᱹᱜᱤᱫ ᱮᱥᱮᱱᱥᱤᱭᱟᱞ ᱦᱩᱭ ᱠᱟᱱᱟ᱾ ᱢᱮᱱᱠᱷᱟᱱ ᱟᱭᱢᱟ ᱵᱤᱡᱽᱱᱮᱥ ᱢᱮᱱ ᱢᱮᱱᱟᱜ ᱠᱚᱣᱟ, ᱚᱠᱚᱭ ᱠᱚᱫᱚ ᱥᱳᱥᱟᱞ ᱢᱤᱰᱤᱭᱟ ᱢᱮᱱᱮᱡᱽᱢᱮᱱᱴ ᱞᱟᱹᱜᱤᱫ ᱴᱟᱭᱤᱢ ᱵᱟᱹᱱᱩᱜ ᱛᱟᱠᱚᱣᱟ, ᱟᱨ ᱚᱠᱚᱭ ᱠᱚᱫᱚ ᱥᱳᱥᱟᱞ ᱢᱤᱰᱤᱭᱟ ᱪᱮᱫ ᱠᱟᱱᱟ ᱚᱱᱟᱜᱮ ᱵᱟᱲᱟᱭ ᱜᱮ ᱵᱟᱝ ᱠᱚ ᱵᱟᱲᱟᱭᱟ᱾ ᱟᱢ ᱡᱩᱫᱤ ᱱᱚᱣᱟ ᱥᱠᱤᱞ ᱛᱟᱦᱮᱱ ᱛᱟᱢᱟ, ᱛᱟᱦᱚᱞᱮ ᱟᱢ ᱩᱱᱠᱩᱣᱟᱜ ᱯᱮᱡᱽ ᱠᱚᱢ ᱦᱮᱱᱰᱮᱞ ᱠᱟᱜᱼᱟ, ᱯᱮᱡᱽ ᱨᱮᱢ ᱯᱳᱥᱴ ᱠᱟᱛᱟ ᱠᱚᱣᱟ, ᱠᱚᱱᱴᱮᱱᱴ ᱮᱢ ᱠᱨᱤᱭᱮᱴ ᱠᱟᱛᱟ ᱠᱚᱣᱟ, ᱥᱟᱶᱛᱮ ᱮᱱᱜᱮᱡᱽ ᱮᱢ ᱟᱹᱜᱩ ᱠᱟᱛᱟ ᱠᱚᱣᱟ, ᱯᱷᱚᱞᱳᱣᱟᱨᱥ ᱮᱢ ᱟᱹᱜᱩ ᱠᱟᱛᱟ ᱠᱚᱣᱟ, ᱟᱨ ᱱᱚᱝᱠᱟ ᱠᱟᱛᱮ ᱜᱮ ᱟᱢ ᱩᱱᱠᱩᱣᱟᱜ ᱵᱤᱡᱽᱱᱮᱥ ᱮᱢ ᱜᱨᱳ ᱫᱟᱲᱮᱭᱟ ᱛᱟᱠᱚᱣᱟ᱾ ᱟᱨ ᱱᱚᱣᱟ ᱥᱴᱟᱨᱴ ᱞᱟᱹᱜᱤᱫ ᱯᱳᱭᱞᱳ ᱟᱢ ᱟᱢᱟᱜ ᱞᱳᱠᱟᱞ ᱨᱮ ᱡᱟᱦᱟᱸ ᱛᱤᱱᱟᱹᱜ ᱚᱱᱠᱟᱱ ᱦᱩᱰᱤᱧ ᱦᱩᱰᱤᱧ ᱵᱤᱡᱽᱱᱮᱥ ᱢᱮᱱ ᱠᱚ ᱢᱮᱱᱟᱜ ᱠᱚᱣᱟ, ᱩᱱᱠᱩ ᱱᱚᱣᱟᱢ ᱚᱯᱷᱟᱨ ᱫᱟᱲᱮᱭᱟᱠᱚᱣᱟ᱾ ᱯᱳᱭᱞᱳ ᱫᱚ ᱠᱚᱢ ᱠᱚᱢ ᱠᱟᱹᱣᱰᱤ ᱫᱤᱭᱮ ᱟᱢ ᱱᱚᱣᱟ ᱠᱚ ᱠᱟᱹᱢᱤ ᱠᱚᱨᱟᱣ ᱠᱟᱛᱟ ᱠᱚᱢᱮ᱾ ᱡᱚᱠᱷᱚᱱ ᱠᱷᱟᱱ ᱜᱮ ᱟᱢ ᱱᱩᱠᱩᱣᱟᱜ ᱥᱮᱞᱥ ᱮᱢ ᱵᱟᱹᱲᱛᱤ ᱛᱟᱠᱚᱣᱟ, ᱥᱟᱶᱛᱮ ᱯᱚᱯᱩᱞᱟᱨᱤᱴᱤᱢ ᱵᱟᱹᱲᱛᱤ ᱛᱟᱠᱚᱣᱟ, ᱛᱟᱦᱚᱞᱮ ᱠᱷᱟᱱ ᱜᱮ ᱩᱱᱠᱩ ᱟᱠᱚ ᱛᱮᱜᱮ ᱟᱢᱟᱜ ᱵᱷᱮᱞᱩ ᱠᱚ ᱵᱩᱡᱽ ᱛᱟᱢᱟ, ᱟᱨ ᱚᱱᱠᱟ ᱠᱟᱛᱮ ᱜᱮ ᱟᱢ ᱟᱭᱢᱟ ᱠᱟᱹᱣᱰᱤᱢ ᱤᱱᱠᱟᱢ ᱫᱟᱲᱮᱭᱟᱜᱼᱟ ᱟᱹᱰᱤ ᱤᱡᱤᱞᱤ᱾